ᱜᱤᱫᱽᱨᱟᱹ ᱠᱚ ᱵᱟᱠᱷᱨᱟ ᱡᱟᱦᱟᱸ ᱵᱤᱱᱤᱰ ᱥᱤᱛᱩᱝ ᱠᱷᱮᱯ ᱨᱮ ᱥᱟᱯᱲᱟᱣ ᱟᱠᱟᱱᱟ, ᱚᱱᱟᱛᱮ ᱛᱤ ᱛᱮᱭᱟᱜ ᱯᱨᱮᱠᱴᱤᱠᱟᱞ ᱡᱟᱦᱟᱸ ᱢᱮᱱᱟᱜᱼᱟ, ᱚᱱᱟ ᱞᱟᱹᱜᱤᱫ ᱜᱤᱫᱽᱨᱟᱹ ᱠᱚ ᱠᱩᱨᱩᱢᱩᱴᱩ ᱠᱚ ᱪᱷᱩᱴᱟᱹᱣ ᱠᱟᱱᱟ᱾ ᱛᱚᱵᱮ ᱱᱟᱦᱟᱜ ᱤᱧ ᱧᱮᱞ ᱦᱚᱪᱚ ᱵᱚᱱᱟ ᱪᱮᱫ ᱠᱚᱠᱚ ᱵᱮᱱᱟᱣᱮᱫᱼᱟ, ᱵᱚᱲ ᱠᱚ ᱟᱨ ᱟᱲᱟᱥ ᱠᱚ ᱟᱨ ᱵᱟᱪᱠᱚᱢ ᱠᱚ ᱱᱟᱦᱟᱜ ᱠᱚ ᱩᱧᱮᱜᱼᱟ᱾ ᱚᱠᱟ ᱞᱮᱠᱟ ᱠᱚ ᱩᱧᱮᱜᱼᱟ ᱥᱮ ᱯᱮᱴᱮᱨᱮᱜᱼᱟ ᱠᱚ, ᱚᱱᱟ ᱫᱚ ᱱᱟᱦᱟᱜ ᱟᱠᱚᱣᱟᱜ ᱢᱚᱪᱟ ᱠᱷᱚᱱ ᱜᱮᱵᱚ ᱟᱸᱡᱚᱢᱟ᱾ ᱟᱨ ᱢᱤᱫ ᱫᱷᱟᱨᱮ ᱥᱮᱫ ᱨᱮ ᱟᱭᱳ ᱦᱚᱲ ᱛᱟᱠᱚ ᱫᱚ ᱠᱩᱲᱤ ᱜᱤᱫᱽᱨᱟᱹ ᱠᱚ ᱤᱫᱤ ᱠᱟᱛᱮ ᱯᱟᱛᱲᱟ ᱯᱟᱹᱴᱤ, ᱯᱷᱩᱲᱩᱜ ᱯᱟᱹᱴᱤ ᱠᱚᱠᱚ ᱥᱮᱪᱮᱫᱮᱫ ᱠᱚᱣᱟ ᱱᱟᱦᱟᱜ᱾ ᱩᱱᱠᱩ ᱦᱚᱸ ᱫᱮᱞᱟᱧ ᱧᱮᱞ ᱦᱚᱪᱚ ᱵᱚᱱᱟ᱾ ᱛᱚᱵᱮ ᱫᱮᱞᱟ ᱵᱚ᱾ ᱚᱲᱟᱜ ᱨᱮ? ᱭᱟ, ᱞᱟᱹᱭ ᱢᱮ᱾ ᱡᱚᱱᱰᱨᱟ ᱯᱮ ᱥᱮ ᱵᱟᱝ? ᱦᱮᱸ? ᱨᱩᱯᱟᱞᱤ? ᱦᱟᱺᱰᱤ ᱯᱮ ᱪᱚᱰᱚᱨ ᱵᱟᱲᱟᱭ ᱜᱮᱭᱟ? ᱪᱮᱫ ᱞᱮᱠᱟ ᱯᱮ ᱪᱚᱰᱚᱨᱟ? ᱞᱟᱹᱭ ᱢᱮ, ᱤᱧ ᱵᱟᱵᱟ ᱜᱮ ᱪᱚᱰᱚᱨ ᱵᱟᱲᱟᱭᱮᱫᱼᱟ, ᱤᱧ ᱢᱟ ᱵᱟᱹᱧ ᱵᱟᱲᱟᱭᱟ, ᱵᱟᱢ ᱞᱟᱹᱭ᱾ ᱮᱭ, ᱫᱟᱱᱜᱤ, ᱚᱲᱟᱜ ᱨᱮ ᱦᱟᱺᱰᱤ ᱯᱮ ᱪᱚᱰᱚᱨ ᱵᱟᱲᱟᱭ ᱜᱮᱭᱟ? ᱪᱮᱫ ᱞᱮᱠᱟ ᱯᱮ ᱯᱷᱩᱲᱩᱜᱟ? ᱞᱟᱹᱭ ᱢᱮ, ᱵᱟᱠᱚ ᱞᱟᱹᱭᱟ ᱦᱟᱸᱜ᱾ ᱭᱟ, ᱞᱟᱹᱭ ᱦᱚᱸ ᱵᱟᱯᱮ ᱞᱟᱹᱭ ᱫᱟ᱾ ᱱᱚᱝᱠᱟ ᱠᱚ ᱯᱷᱩᱲᱩᱜᱟ, ᱱᱚᱜᱼᱚ ᱱᱚᱝᱠᱟ ᱜᱮᱠᱚ ᱯᱷᱩᱲᱩᱜᱟ, ᱵᱟᱢ ᱞᱟᱹᱭᱮᱜᱼᱟ᱾ ᱯᱷᱩᱲᱩᱜᱟ ᱯᱮ ᱥᱮ ᱴᱟᱹᱴᱭᱟᱹ ᱛᱮᱯᱮ ᱪᱚᱰᱚᱨᱟ? ᱱᱩᱭ ᱵᱟᱹᱵᱩ ᱜᱤᱫᱽᱨᱟᱹ ᱱᱟᱦᱟᱜ ᱟᱹᱰᱤ ᱤᱠᱲᱩᱢ ᱜᱟᱰᱮ ᱟᱛᱮ ᱱᱟᱦᱟᱜ ᱵᱚᱲ ᱱᱟᱦᱟᱜ ᱮ ᱯᱮᱴᱮᱨᱮᱜᱼᱟ ᱱᱟᱦᱟᱜ᱾ ᱚᱠᱟ ᱞᱮᱠᱟᱭ ᱯᱮᱴᱮᱨᱮᱜᱼᱟ? ᱟᱨ ᱱᱚᱛᱮ ᱦᱚᱸᱠᱚ ᱩᱧᱮᱫ ᱜᱮᱭᱟ, ᱢᱟᱪᱠᱚᱢ ᱠᱚ, ᱵᱚᱲ ᱠᱚᱠᱚ ᱯᱮᱴᱮᱨᱮᱫ ᱜᱮᱭᱟ, ᱟᱲᱟᱥ ᱠᱚᱦᱚᱸ ᱠᱚ ᱯᱮᱴᱮᱨᱮᱫ ᱜᱮᱭᱟ᱾ ᱟᱨ ᱱᱩᱠᱩ ᱱᱚᱛᱮ ᱨᱮ ᱢᱮᱱᱟᱜ ᱠᱚᱣᱟ ᱟᱭᱳ ᱦᱚᱲ ᱛᱟᱠᱚ᱾ ᱱᱚᱣᱟ ᱦᱚᱸ ᱛᱟᱞᱟᱝ ᱯᱷᱩᱲᱩᱜ᱾ ᱱᱚᱣᱟ ᱦᱚᱸ ᱛᱟᱞᱟᱝ ᱯᱷᱩᱲᱩᱜ᱾ ᱱᱚᱣᱟ ᱪᱮᱫ ᱠᱚ, ᱱᱚᱣᱟ ᱠᱚ ᱞᱟᱹᱭ ᱛᱟᱞᱟᱝ ᱢᱮ᱾ ᱱᱤᱛᱚᱜ ᱫᱚ ᱵᱚᱲ ᱯᱮᱴᱮᱨ, ᱟᱲᱟᱥ ᱯᱮᱴᱮᱨ ᱠᱚ ᱟᱨ ᱵᱟᱪᱠᱚᱢ ᱩᱧ ᱠᱚ ᱪᱟᱵᱟ ᱟᱠᱟᱱᱟ᱾ ᱱᱩᱠᱩ ᱯᱮ ᱧᱮᱞᱮᱫ ᱠᱚᱣᱟ, ᱥᱟᱵ ᱟᱛᱮᱫ ᱠᱚ ᱛᱤᱸᱜᱩ ᱠᱟᱱᱟ᱾ ᱟᱨ ᱚᱠᱟ ᱫᱚ ᱵᱚᱲ, ᱚᱠᱟ ᱫᱚ ᱟᱲᱟᱥ ᱠᱚ ᱢᱮᱛᱟᱜᱼᱟ, ᱪᱚᱞᱚ ᱟᱠᱚ ᱴᱷᱮᱱ ᱥᱮᱴᱮᱨ ᱟᱛᱮ ᱜᱮ ᱟᱠᱚ ᱜᱮᱵᱚ ᱠᱩᱞᱤ ᱠᱚᱣᱟ᱾ ᱵᱟᱹᱵᱩ, ᱚᱱᱟ ᱫᱚ ᱪᱮᱫ ᱠᱟᱱᱟ ᱚᱱᱟ? ᱵᱚᱲ᱾ ᱵᱚᱲ, ᱚᱱᱟ ᱫᱚᱠᱚ ᱪᱤᱠᱟᱹᱭᱟ? ᱦᱩᱲᱩ ᱠᱚ ᱵᱟᱸᱫᱮᱭᱟ᱾ ᱟᱨ ᱚᱱᱟ ᱡᱚᱡᱚᱢ ᱛᱤ ᱨᱮ ᱥᱟᱵ ᱟᱠᱟᱫ ᱫᱚ? ᱟᱫᱚ ᱟᱲᱟᱥ᱾ ᱚᱱᱟ, ᱟᱪᱪᱷᱟ᱾ ᱟᱨ ᱚᱱᱟ ᱵᱟᱪᱠᱚᱢ ᱵᱟᱵᱮᱨ ᱫᱚ, ᱚᱱᱟ ᱫᱚᱠᱚ ᱪᱤᱠᱟᱹᱭᱟ? ᱟᱫᱚ ᱯᱟᱨᱠᱚᱢ ᱠᱚ ᱛᱮᱧᱟ᱾ ᱟᱨ? ᱟᱨ ᱚᱲᱟᱜ ᱫᱟᱞᱚᱵ ᱠᱚᱨᱮ ᱠᱚ ᱞᱟᱜᱟᱣᱟ᱾ ᱟᱪᱪᱷᱟ᱾ ᱛᱟᱯᱚᱨᱮ ᱵᱟᱹᱵᱩ, ᱟᱢ ᱚᱱᱟ ᱡᱚᱡᱚᱢ ᱛᱤ ᱨᱮ ᱪᱮᱫ ᱮᱢ ᱥᱟᱵ ᱟᱠᱟᱫᱼᱟ? ᱵᱚᱲ᱾ ᱵᱚᱲ, ᱚᱱᱟ ᱫᱚᱠᱚ ᱪᱤᱠᱟᱹᱭᱟ? ᱵᱟᱸᱫᱮᱭᱟᱠᱚ᱾ ᱵᱟᱸᱫᱮᱭᱟᱠᱚ᱾ ᱟᱨ ᱱᱟᱦᱟᱜ ᱞᱮᱸᱜᱟ ᱛᱤ ᱨᱮ? ᱟᱲᱟᱥ᱾ ᱟᱲᱟᱥ ᱵᱟ? ᱚᱱᱟ ᱫᱚ ᱪᱤᱠᱟᱹᱭᱟᱠᱚ? ᱵᱟᱸᱫᱤ ᱠᱚ ᱛᱚᱞᱟ᱾ ᱵᱟᱸᱫᱤ ᱠᱚ ᱛᱚᱞᱟ᱾ ᱟᱨ ᱱᱟᱦᱟᱜ ᱮᱢ ᱥᱟᱵ ᱟᱠᱟᱫ ᱟᱨ ᱢᱤᱫᱴᱤᱡ? ᱟᱫᱚ ᱵᱟᱪᱠᱚᱢ᱾ ᱵᱟᱪᱠᱚᱢ ᱵᱟᱵᱮᱨ᱾ ᱚᱱᱟ ᱫᱚ ᱪᱤᱠᱟᱹᱭᱟᱠᱚ? ᱯᱟᱨᱠᱚᱢ ᱠᱚᱠᱚ ᱛᱚᱞᱟ᱾ ᱯᱟᱨᱠᱚᱢ ᱠᱚᱠᱚ ᱛᱚᱞᱟ ᱵᱟ? ᱦᱳᱭ᱾ ᱛᱮᱧᱟᱠᱚ᱾ ᱛᱮᱧᱟᱠᱚ᱾ ᱦᱳᱭ᱾ ᱛᱚ ᱱᱤᱛᱚᱜ ᱫᱚ ᱡᱷᱚᱛᱚ ᱜᱮᱠᱚ ᱞᱟᱹᱭ ᱠᱮᱜᱼᱟ ᱚᱱᱟ ᱵᱚᱲ ᱚᱠᱟ ᱨᱮᱠᱚ ᱪᱮᱫ ᱠᱚ ᱪᱤᱠᱟᱹᱭᱟ, ᱡᱷᱚᱛᱚ ᱜᱮᱠᱚ ᱵᱟᱲᱟᱭ ᱤᱫᱤ ᱠᱟᱜᱼᱟ ᱱᱟᱦᱟᱜ, ᱡᱟᱦᱟᱸᱧ ᱵᱩᱡᱷᱟᱹᱣ ᱵᱟᱲᱟᱭᱮᱜᱼᱟ᱾ ᱛᱚ ᱱᱤᱛᱚᱜ ᱫᱚᱵᱚ ᱧᱮᱞ ᱠᱚᱣᱟ ᱟᱭᱳ ᱦᱚᱲ ᱛᱟᱠᱚ ᱯᱷᱩᱲᱩᱜ ᱠᱚ ᱯᱟᱛᱲᱟ ᱠᱚᱠᱚ ᱯᱟᱹᱴᱤ ᱦᱩᱭ ᱠᱮᱜᱼᱟ ᱥᱮ ᱵᱟᱝ, ᱛᱚ ᱟᱠᱚ ᱥᱮᱫ ᱜᱮᱵᱚ ᱪᱟᱞᱟᱣ ᱞᱮᱱ ᱜᱮ᱾ ᱢᱟ ᱛᱟᱦᱚᱞᱮ ᱱᱤᱛᱚᱜ ᱵᱚ ᱪᱟᱞᱟᱜᱼᱟ, ᱪᱮᱫ ᱠᱚᱠᱚ ᱯᱟᱹᱴᱤ ᱠᱟᱜ ᱥᱮ ᱠᱚ ᱵᱮᱱᱟᱣ ᱠᱟᱜ, ᱚᱱᱟ ᱠᱚᱵᱚ ᱠᱟᱹᱴᱤᱡ ᱵᱚ ᱠᱩᱞᱤ ᱠᱚᱣᱟ, ᱟᱨ ᱪᱮᱫ ᱞᱮᱠᱟ ᱠᱚ ᱵᱮᱱᱟᱣ ᱠᱟᱜ ᱥᱮ ᱪᱮᱫ ᱞᱮᱠᱟ ᱠᱚ, ᱪᱮᱫ ᱠᱚ ᱧᱩᱛᱩᱢ, ᱚᱱᱟ ᱠᱚᱵᱚ ᱠᱩᱞᱤ ᱧᱚᱜ ᱠᱚᱣᱟ᱾ ᱵᱤᱴᱤ, ᱱᱚᱣᱟ ᱫᱚ ᱪᱮᱫ ᱠᱟᱱᱟ? ᱥᱟᱠᱟᱢ ᱟᱨ ᱪᱟᱨᱮᱡ ᱫᱚ ᱪᱮᱫ ᱨᱮᱭᱟᱜ? ᱵᱟᱞᱮ ᱢᱟᱫ ᱨᱮᱭᱟᱜ᱾ ᱟᱨ ᱥᱟᱠᱟᱢ ᱫᱚ? ᱯᱟᱛᱲᱟ ᱠᱚ, ᱯᱷᱩᱲᱩᱜ ᱠᱚᱞᱮ ᱯᱟᱹᱴᱤᱭᱟ, ᱪᱮᱫ ᱡᱚᱢᱟᱜ ᱟᱞᱮ᱾ ᱚ᱾ ᱛᱟᱦᱚᱞᱮ ᱱᱤᱛᱚᱜ ᱟᱨ ᱢᱤᱫᱴᱤᱡ ᱵᱤᱴᱤ ᱴᱷᱮᱱ ᱵᱚ ᱪᱟᱞᱟᱜᱼᱟ, ᱠᱟᱹᱴᱤᱡ ᱵᱚ ᱠᱩᱞᱤ ᱧᱚᱜᱼᱟ ᱩᱱᱤ᱾ ᱵᱤᱴᱤ, ᱱᱩᱠᱩ ᱫᱚ ᱪᱤᱞᱤ? ᱥᱟᱠᱟᱢ, ᱥᱟᱠᱟᱢ ᱟᱨ ᱵᱟᱹᱦᱩ᱾ ᱱᱤᱛᱚᱜ ᱟᱨ ᱢᱤᱫᱴᱤᱡ ᱵᱤᱴᱤ ᱴᱷᱮᱱ ᱵᱚ ᱪᱟᱞᱟᱜᱼᱟ᱾ ᱵᱤᱴᱤ, ᱱᱚᱣᱟ ᱫᱚ ᱪᱮᱫ ᱠᱟᱱᱟ? ᱱᱚᱣᱟ ᱫᱚ ᱵᱟᱹᱞᱴᱤ᱾ ᱢᱟᱭ, ᱱᱚᱣᱟ ᱢᱟ ᱱᱟᱣᱟ ᱧᱚᱜ ᱜᱤᱧ ᱧᱮᱞᱮᱫ᱾ ᱱᱚᱣᱟ ᱵᱟᱹᱞᱴᱤ ᱞᱮᱠᱟ ᱧᱮᱞᱚᱜ ᱠᱟᱱ ᱛᱟᱵᱚᱱᱟ ᱛᱚ? ᱦᱳᱭ, ᱦᱳᱭ, ᱵᱟᱹᱞᱴᱤ ᱞᱮᱠᱟ ᱜᱮ ᱧᱮᱞᱚᱜ ᱠᱟᱱᱟ᱾ ᱱᱤᱛᱚᱜ ᱟᱨᱦᱚᱸ ᱢᱤᱫᱴᱤᱡ ᱵᱤᱴᱤ ᱴᱷᱮᱱ ᱵᱚ ᱪᱟᱞᱟᱜᱼᱟ᱾ ᱵᱤᱴᱤ, ᱱᱚᱣᱟ ᱫᱚ ᱪᱮᱫ ᱛᱟᱢ? ᱱᱚᱣᱟ ᱫᱚ ᱠᱷᱟᱞᱟᱜ᱾ ᱱᱚᱣᱟ ᱫᱚ ᱪᱮᱫ ᱠᱚᱯᱮ ᱪᱤᱠᱟᱹᱭᱟ? ᱦᱚᱸ᱾ ᱱᱚᱣᱟ ᱫᱚ ᱠᱷᱟᱞᱟᱜ ᱫᱚ ᱵᱟᱝ ᱠᱟᱱᱟ, ᱪᱩᱠᱲᱩᱡ ᱠᱟᱱᱟ᱾ ᱱᱚᱣᱟ ᱫᱚ ᱪᱮᱫ ᱠᱚᱯᱮ ᱡᱚᱢᱟ? ᱱᱚᱣᱟ ᱫᱚ ᱱᱤᱢ ᱫᱟᱠᱟ ᱠᱚᱞᱮ᱾ ᱠᱟᱱᱟ᱾ ᱚ᱾ ᱛᱟᱦᱚᱞᱮ ᱱᱤᱛᱚᱜ ᱟᱨ ᱢᱤᱫᱴᱤᱡ ᱵᱤᱴᱤ ᱴᱷᱮᱱ ᱵᱚ ᱪᱟᱞᱟᱜᱼᱟ᱾ ᱵᱤᱴᱤ, ᱱᱚᱣᱟ ᱫᱚ ᱪᱮᱫ ᱠᱟᱱᱟ? ᱠᱷᱟᱞᱟᱜ᱾ ᱦᱮᱸ? ᱠᱷᱟᱞᱟᱜ᱾ ᱠᱷᱟᱞᱟᱜ ᱨᱮᱫᱚ ᱪᱮᱫ ᱠᱚᱠᱚ ᱡᱚᱢᱟ ᱥᱮ ᱠᱚ ᱪᱮᱫ ᱠᱚᱠᱚ ᱤᱫᱤᱭᱟ? ᱫᱟᱠᱟ ᱠᱚᱠᱚ ᱯᱚᱴᱚᱢᱟ᱾ ᱟᱨ? ᱡᱚᱡᱚ ᱠᱚᱠᱚ ᱯᱚᱴᱚᱢᱟ᱾ ᱚ᱾ ᱟᱨ ᱢᱤᱫᱴᱤᱡ ᱵᱤᱴᱤ ᱴᱷᱮᱱ ᱵᱚ ᱛᱚᱞᱟ ᱪᱟᱞᱟᱜᱼᱟ᱾ ᱵᱤᱴᱤ, ᱱᱚᱣᱟ ᱫᱚ ᱪᱮᱫ ᱯᱷᱩᱲᱩᱜ? ᱚᱱᱟ ᱫᱚ ᱡᱷᱟᱨ ᱯᱷᱩᱲᱩᱜ ᱠᱟᱱᱟ᱾ ᱚ ᱦᱚᱸ᱾ ᱛᱟᱦᱚᱞᱮ ᱱᱤᱛᱚᱜ ᱟᱨ ᱢᱤᱫᱴᱤᱡ ᱵᱤᱴᱤ ᱴᱷᱮᱱ ᱵᱚ ᱪᱟᱞᱟᱜᱼᱟ᱾ ᱵᱤᱴᱤ, ᱟᱹᱵᱤᱱ ᱫᱚ ᱪᱮᱫ ᱠᱚᱵᱤᱱ ᱥᱟᱵ ᱟᱠᱟᱫ ᱥᱮ ᱵᱟᱝ? ᱦᱮᱸ? ᱞᱟᱹᱭ ᱵᱤᱱ, ᱱᱚᱣᱟ ᱧᱩᱛᱩᱢ ᱫᱚ ᱪᱮᱫ? ᱯᱟᱹᱣᱨᱟᱹ ᱯᱷᱩᱲᱩᱜ᱾ ᱚ ᱦᱚᱸ᱾ ᱦᱳᱭ, ᱚᱠᱟ ᱞᱮᱠᱟᱭ ᱯᱟᱹᱴᱤ ᱠᱟᱜ ᱠᱟᱹᱴᱤᱡ ᱵᱚᱱ ᱧᱮᱞ ᱧᱚᱜ ᱛᱮ᱾ ᱦᱳᱭ, ᱵᱮᱥ ᱜᱮ ᱯᱟᱹᱴᱤ ᱠᱟᱜ ᱠᱟᱹᱴᱤᱡ ᱱᱟᱜ ᱥᱟᱵ ᱛᱮᱜᱮ᱾ ᱱᱤᱛᱚᱜ ᱫᱚ ᱦᱟᱱᱠᱩ ᱛᱟᱭᱱᱚᱢ ᱥᱮᱱ ᱠᱟᱹᱴᱤᱡ ᱵᱚ ᱪᱟᱞᱟᱜᱼᱟ, ᱫᱤᱫᱤ ᱦᱚᱲ ᱠᱚᱵᱚ ᱠᱩᱞᱤ ᱧᱚᱜ ᱠᱚᱣᱟ᱾ ᱛᱟᱦᱚᱞᱮ ᱢᱤᱫᱴᱤᱡ ᱫᱤᱫᱤ ᱦᱚᱲ ᱵᱚ ᱠᱩᱞᱤᱭᱟ᱾ ᱫᱤᱫᱤ, ᱱᱚᱣᱟ ᱫᱚ ᱪᱮᱫ ᱠᱚᱵᱤᱱ ᱥᱟᱵ ᱠᱟᱜᱼᱟ? ᱠᱷᱟᱞᱟᱜ᱾ ᱱᱚᱣᱟ ᱫᱚ ᱪᱮᱫ ᱵᱤᱱ ᱪᱤᱠᱟᱹᱭᱟ? ᱱᱚᱣᱟ ᱠᱚᱨᱮ ᱫᱚ ᱞᱮᱴᱚ ᱠᱚᱠᱚ ᱡᱚᱢᱟ᱾ ᱟᱨ? ᱟᱨ ᱫᱚ ᱛᱟᱵᱮᱱ ᱠᱚᱠᱚ ᱡᱚᱢᱟ᱾ ᱚ ᱦᱚᱸ᱾ ᱛᱟᱦᱚᱞᱮ ᱤᱱᱠᱟᱹ ᱜᱮ ᱟᱨ ᱢᱤᱫᱴᱤᱡ ᱫᱤᱫᱤ ᱴᱷᱮᱱ ᱵᱚ ᱪᱟᱞᱟᱜᱼᱟ᱾ ᱫᱤᱫᱤ, ᱱᱚᱣᱟ ᱫᱚ ᱪᱮᱫ ᱠᱟᱱᱟ? ᱱᱚᱣᱟ ᱫᱚ ᱪᱚᱠᱨᱟᱜ ᱯᱷᱩᱲᱩᱜ ᱠᱟᱱᱟ᱾ ᱚ ᱦᱚᱸ᱾ ᱪᱮᱫ ᱠᱚᱠᱚ ᱪᱤᱠᱟᱹᱭᱟ? ᱱᱚᱣᱟ ᱫᱚ ᱥᱟᱠᱨᱟᱛ ᱨᱮ ᱦᱟᱯᱲᱟᱢ ᱠᱚ ᱛᱟᱵᱮᱱ ᱠᱚ ᱯᱤᱴᱷᱟᱹ ᱠᱚ ᱮᱢᱟ ᱠᱚᱣᱟ ᱟᱨ ᱵᱟᱝ ᱵᱚᱸᱜᱟ ᱵᱩᱨᱩ ᱨᱮ ᱥᱤᱸᱫᱩᱨ ᱠᱚᱠᱚ ᱡᱚᱢᱟ᱾ ᱚ ᱦᱚᱸ᱾ ᱢᱤᱛᱷᱤ ᱥᱤᱸᱫᱩᱨ ᱠᱚ᱾ ᱟᱨ ᱢᱤᱫᱴᱤᱡ ᱤᱱᱠᱟᱹ ᱜᱮ ᱫᱤᱫᱤ ᱴᱷᱮᱱ ᱵᱚ ᱪᱟᱞᱟᱜᱼᱟ᱾ ᱛᱟᱦᱚᱞᱮ ᱫᱤᱫᱤ, ᱱᱚᱣᱟ ᱫᱚ ᱪᱮᱫ ᱠᱟᱱᱟ? ᱥᱟᱶᱛᱟ ᱯᱟᱛᱲᱟ ᱠᱟᱱᱟ ᱱᱚᱣᱟ ᱫᱚ᱾ ᱱᱚᱣᱟ ᱫᱚ ᱪᱮᱫ ᱠᱚᱨᱮ ᱠᱚ ᱞᱟᱜᱟᱣᱟ ᱥᱮ? ᱵᱟᱯᱞᱟ ᱵᱷᱟᱸᱰᱟᱱ ᱠᱚᱨᱮ ᱪᱟᱹᱰᱤ ᱠᱩᱴᱟᱹᱢ ᱠᱚ ᱥᱮ ᱠᱚ ᱞᱟᱜᱟᱜᱼᱟ ᱱᱚᱣᱟ ᱫᱚ᱾ ᱚ ᱦᱚᱸ᱾ ᱦᱚᱸ, ᱛᱟᱦᱚᱞᱮ ᱤᱱᱠᱟᱹ ᱜᱮ ᱟᱨᱦᱚᱸ ᱵᱚ ᱪᱟᱞᱟᱜᱼᱟ᱾ ᱫᱤᱫᱤ, ᱱᱚᱣᱟ ᱫᱚᱵᱤᱱ ᱪᱤᱠᱟᱹᱭᱟ? ᱱᱚᱣᱟ ᱰᱷᱚᱝᱠᱤ ᱯᱷᱩᱲᱩᱜ᱾ ᱦᱚᱸ, ᱱᱚᱣᱟ ᱨᱮᱫᱚ ᱪᱮᱫ ᱠᱚᱠᱚ ᱪᱤᱠᱟᱹᱭᱟ? ᱡᱤᱞ ᱩᱛᱩ ᱠᱚᱠᱚ ᱡᱚᱢᱟ᱾ ᱚ ᱦᱚᱸ᱾ ᱟᱨ ᱤᱱᱠᱟᱹ? ᱵᱚᱸᱜᱟ ᱵᱩᱨᱩ ᱠᱚᱨᱮ᱾ ᱚ ᱦᱚᱸ᱾ ᱛᱟᱦᱚᱞᱮ ᱡᱚᱛᱚ ᱠᱚᱴᱷᱮᱱ ᱜᱮᱵᱚ ᱠᱩᱞᱤ ᱠᱮᱫ ᱠᱚᱣᱟ ᱡᱮ ᱱᱚᱣᱟ ᱫᱚ ᱱᱚᱣᱟ ᱠᱟᱱᱟ, ᱡᱮ ᱱᱚᱣᱟ ᱠᱟᱱᱟ᱾ ᱛᱟᱦᱚᱞᱮ ᱟᱵᱚ ᱡᱚᱛᱚ ᱠᱚᱵᱚ ᱠᱩᱞᱤ ᱠᱮᱫ ᱠᱚᱣᱟ᱾ ᱛᱟᱦᱚᱞᱮ ᱱᱚᱰᱮ ᱟᱨ ᱢᱤᱫᱴᱤᱡ ᱵᱟᱹᱠᱤ ᱦᱚᱴᱚᱭᱮᱱᱟ᱾ ᱛᱟᱦᱚᱞᱮ ᱩᱱᱤ ᱦᱚᱸᱵᱚ ᱠᱩᱞᱤᱭᱮᱭᱟ᱾ ᱡᱚᱛᱚ ᱜᱮ ᱞᱟᱹᱭ᱾ ᱱᱚᱣᱟ ᱫᱚ ᱪᱚᱠᱨᱟᱜ ᱯᱷᱩᱲᱩᱜ ᱠᱟᱱᱟ᱾ ᱦᱚᱸ᱾ ᱱᱚᱣᱟ ᱫᱚ ᱪᱮᱫ ᱠᱚ ᱪᱤᱠᱟᱹᱭᱟ ᱥᱮ ᱪᱮᱫ? ᱱᱚᱣᱟ ᱫᱚ ᱠᱷᱟᱹᱡᱟᱹᱲᱤ ᱟᱛᱟ ᱠᱚ ᱡᱚᱢᱟ᱾ ᱚ ᱦᱚᱸ᱾ ᱟᱨ? ᱩᱛᱤ ᱟᱛᱟ ᱠᱚ᱾ ᱚ ᱦᱚᱸ᱾ ᱦᱚᱸ, ᱛᱟᱦᱚᱞᱮ ᱤᱱᱠᱟᱹ ᱡᱚᱛᱚ ᱜᱮᱵᱚ ᱠᱩᱞᱤ ᱟᱠᱟᱫ ᱠᱚᱣᱟ ᱦᱟᱸᱜ᱾ ᱛᱟᱦᱚᱞᱮ ᱤᱱᱠᱟᱹ ᱢᱟ ᱪᱮᱫ ᱦᱚᱸ ᱵᱟᱵᱚ ᱠᱩᱞᱤ ᱫᱟᱲᱮ᱾ ᱛᱟᱦᱚᱞᱮ ᱱᱤᱛᱚᱜ ᱢᱟ ᱡᱚᱛᱚ ᱦᱚᱲ ᱜᱮᱵᱚ ᱠᱩᱞᱤ ᱦᱩᱭ ᱟᱠᱟᱫ ᱠᱚᱜᱮᱭᱟ, ᱥᱮ ᱵᱟᱲᱟᱭ ᱜᱮᱭᱟ ᱠᱚ ᱟᱨ ᱦᱟᱸᱜ᱾ ᱛᱟᱦᱚᱞᱮ ᱱᱤᱛᱚᱜ ᱟᱵᱚ ᱡᱚᱛᱚ ᱦᱚᱲ ᱴᱷᱮᱱ ᱡᱚᱦᱟᱨ᱾